ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱟᱸᱜ ᱵᱤᱠᱨᱚᱢ ᱢᱟᱨᱰᱤ ᱨᱤᱞᱮᱴᱮᱰ ᱵᱷᱤᱰᱤᱭᱳ, ᱢᱮᱱᱫᱚ ᱴᱷᱚᱯᱚᱝ ᱴᱩᱰᱩ, ᱡᱟᱦᱟᱸᱭ ᱟᱵᱚ ᱠᱚᱢᱮᱰᱤᱭᱟᱱ ᱥᱴᱟᱨ ᱴᱷᱚᱯᱚᱝ ᱴᱩᱰᱩ ᱛᱤᱠᱤᱱᱟᱜ ᱵᱟᱨᱮᱛᱮ ᱦᱟᱸᱜ ᱞᱟᱹᱭ ᱥᱚᱫᱚᱨ ᱦᱩᱭᱩᱜ ᱞᱟᱹᱜᱤᱫᱼᱟ, ᱚᱱᱟ ᱟᱯᱰᱮᱴ ᱚᱠᱟ ᱞᱮᱠᱟ ᱢᱮᱱᱟᱜ ᱠᱤᱱᱟ, ᱚᱠᱟ ᱞᱮᱠᱟ ᱵᱟᱝ, ᱚᱱᱟ ᱤᱫᱤ ᱠᱟᱛᱮᱫ᱾ ᱤᱱᱟᱹ ᱢᱟᱲᱟᱝ ᱨᱮ ᱢᱤᱫ ᱵᱟᱨ ᱵᱷᱤᱰᱤᱭᱳᱧ ᱟᱲᱟᱜ ᱞᱮᱜᱼᱟ, ᱱᱚᱣᱟ ᱵᱷᱤᱰᱤᱭᱳ ᱵᱮᱱᱟᱣ ᱢᱟᱲᱟᱝ ᱨᱮ᱾ ᱛᱚ ᱚᱱᱟ ᱵᱷᱤᱰᱤᱭᱳ ᱨᱮ ᱱᱤᱱᱟᱹᱜ ᱠᱟᱛᱷᱟᱧ ᱞᱟᱹᱭ ᱥᱚᱫᱚᱨ ᱞᱮᱜᱼᱟ᱾ ᱯᱩᱭᱞᱩ ᱡᱟᱦᱟᱸᱧ ᱟᱲᱟᱜ ᱞᱮᱜᱼᱟ, ᱚᱱᱟ ᱨᱮᱫᱚ ᱦᱟᱸᱜ ᱵᱤᱠᱨᱚᱢ ᱢᱟᱨᱰᱤ ᱛᱤᱠᱤᱱᱟᱜ ᱦᱟᱞᱚᱛ ᱠᱷᱟᱨᱟᱯ ᱜᱮᱭᱟ, ᱟᱨ ᱴᱟᱠᱟ ᱯᱩᱭᱥᱟᱹ ᱜᱚᱲᱚ ᱥᱚᱯᱚᱦᱚᱫ ᱮᱢ ᱛᱟᱵᱚᱱ ᱯᱮ, ᱚᱱᱟᱧ ᱞᱟᱹᱭ ᱥᱚᱫᱚᱨ ᱞᱮᱜᱼᱟ᱾ ᱫᱚᱥᱟᱨ ᱵᱷᱤᱰᱤᱭᱳ ᱨᱮᱫᱚ ᱱᱚᱣᱟ ᱞᱟᱹᱭ ᱥᱚᱫᱚᱨ ᱞᱮᱱᱟ ᱡᱮ ᱩᱱᱠᱤᱱ ᱟᱭᱥᱤᱭᱩ ᱨᱮ ᱢᱮᱱᱟᱜ ᱠᱤᱱᱟ, ᱟᱭᱥᱤᱭᱩ ᱨᱮ ᱢᱮᱱᱟᱜ ᱠᱤᱱᱟ, ᱴᱨᱤᱴᱢᱮᱱᱴ ᱪᱟᱹᱞᱩ ᱟᱠᱟᱱᱟ, ᱟᱨ ᱴᱟᱠᱟ ᱯᱩᱭᱥᱟᱹ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱟᱨ ᱡᱟᱦᱟᱸᱭ ᱡᱟᱦᱟᱸᱭ ᱠᱚ ᱵᱤᱠᱨᱚᱢ ᱢᱟᱨᱰᱤ ᱵᱟᱨᱮᱛᱮ ᱦᱟᱱᱟ ᱱᱟᱣᱟ ᱮᱢᱟᱱ ᱛᱮᱢᱟᱱ ᱠᱟᱛᱷᱟ ᱵᱚᱱ ᱨᱚᱲᱮᱜᱼᱟ, ᱚᱱᱟ ᱫᱚ ᱥᱴᱚᱯ ᱯᱮ, ᱚᱱᱟ ᱫᱚ ᱵᱚᱱᱫ ᱯᱮ, ᱚᱱᱟ ᱫᱚ ᱵᱟᱭ ᱴᱷᱤᱠ ᱠᱟᱱᱟ᱾ ᱚᱱᱟ ᱠᱟᱛᱷᱟᱧ ᱞᱟᱹᱭ ᱥᱚᱫᱚᱨ ᱞᱮᱜᱼᱟ᱾ ᱱᱚᱣᱟ ᱫᱚ ᱦᱟᱸᱜ ᱤᱱᱟᱹ ᱯᱚᱨᱮᱱᱟᱜ ᱵᱷᱤᱰᱤᱭᱳ ᱠᱟᱱᱟ, ᱟᱯᱰᱮᱴ ᱞᱮᱠᱟᱱ ᱵᱷᱤᱰᱤᱭᱳ ᱠᱟᱱᱟ᱾ ᱱᱚᱣᱟ ᱵᱷᱤᱰᱤᱭᱳ ᱵᱮᱱᱟᱣ ᱫᱚ ᱱᱚᱣᱟ ᱠᱷᱟᱹᱛᱤᱨ ᱤᱢᱯᱚᱨᱴᱮᱱᱴ ᱤᱧ ᱵᱩᱡᱷᱟᱹᱣ ᱠᱮᱜᱼᱟ᱾ ᱤᱧ ᱫᱚ ᱛᱟᱞᱟᱨᱤᱧ ᱵᱷᱟᱹᱵᱤᱭᱮᱫ ᱛᱟᱦᱮᱸᱜᱼᱟ, ᱴᱷᱚᱯᱚᱝ ᱴᱩᱰᱩᱣᱟᱜ ᱫᱚ ᱵᱟᱨᱭᱟ ᱜᱟᱱ ᱵᱷᱤᱰᱤᱭᱳ ᱦᱟᱸᱜ ᱤᱧ ᱟᱯᱞᱳᱰ ᱠᱟᱜᱼᱟ, ᱟᱫᱚ ᱵᱟᱹᱧ ᱟᱯᱞᱳᱰ ᱦᱟᱛᱟᱲᱟ, ᱱᱤᱛ ᱫᱚ ᱦᱟᱸᱜ ᱮᱴᱟᱜ ᱪᱮᱱᱮᱞ ᱠᱚᱨᱮ ᱦᱮᱡ ᱵᱟᱲᱟᱜ ᱠᱟᱱ ᱜᱮᱭᱟ᱾ ᱟᱫᱚ ᱠᱟᱛᱷᱟ ᱫᱚ ᱱᱚᱣᱟ ᱠᱟᱱᱟ, ᱥᱟᱯᱳᱡᱽ ᱢᱤᱫᱴᱟᱝ ᱡᱷᱟᱲᱠᱷᱚᱸᱰ ᱥᱮᱫᱟᱜ ᱪᱮᱱᱮᱞ, ᱢᱤᱫᱴᱟᱝ ᱡᱷᱟᱲᱠᱷᱚᱸᱰ ᱥᱮᱱᱟᱜ ᱪᱮᱱᱮᱞ ᱟᱨ ᱵᱟᱝ ᱳᱭᱮᱥᱴ ᱵᱮᱝᱜᱚᱞ ᱥᱮᱫᱟᱜ ᱪᱮᱱᱮᱞ ᱨᱮ ᱴᱷᱚᱯᱚᱝ ᱴᱩᱰᱩ ᱵᱟᱨᱮᱛᱮ ᱡᱟᱦᱟᱱᱟᱜ ᱜᱮ ᱵᱩᱜᱤ ᱵᱟᱹᱲᱤᱡ ᱠᱟᱛᱷᱟ ᱠᱚ ᱞᱟᱹᱭᱮᱜᱼᱟ, ᱩᱱᱤ ᱨᱮᱱ ᱥᱟᱵᱥᱠᱨᱟᱭᱵᱟᱨ ᱥᱟᱯᱳᱡᱽ ᱢᱮᱱᱟᱜ ᱠᱚᱣᱟ ᱤᱱᱟᱹ 1 ᱞᱟᱠᱷ ᱜᱟᱱ, 1 ᱞᱟᱠᱷ ᱜᱟᱱ ᱢᱮᱱᱟᱜ ᱠᱚᱣᱟ᱾ ᱢᱮᱱᱠᱷᱟᱱ ᱱᱚᱰᱮ ᱠᱞᱤᱭᱟᱨ ᱵᱟᱲᱟᱭ ᱦᱚᱪᱚ ᱯᱮ ᱛᱟᱵᱚᱱᱟᱹᱧ, ᱩᱱᱠᱩ 1 ᱞᱟᱠᱷ ᱫᱚ ᱤᱧ ᱨᱮᱱ 1 ᱞᱟᱠᱷ ᱫᱚ ᱵᱟᱝ ᱠᱟᱱᱟ ᱠᱚ᱾ ᱤᱧᱟᱹᱜ ᱪᱮᱱᱮᱞ ᱨᱮ ᱡᱟᱦᱟᱸ ᱛᱤᱱᱟᱹᱜ ᱜᱮ ᱦᱟᱸᱜ ᱥᱟᱵᱥᱠᱨᱟᱭᱵᱟᱨ ᱢᱮᱱᱟᱜ ᱠᱚᱣᱟ, 1 ᱞᱟᱠᱷ ᱢᱮᱱᱟᱜ ᱠᱚᱣᱟ ᱟᱨ ᱵᱟᱝ 2 ᱞᱟᱠᱷ ᱢᱮᱱᱟᱜ ᱠᱚᱣᱟ, ᱱᱩᱠᱩ ᱥᱟᱵᱥᱠᱨᱟᱭᱵᱟᱨ ᱫᱚ ᱟᱨ ᱠᱤᱪᱷᱩ ᱜᱟᱱ ᱫᱚ ᱦᱟᱸᱜ ᱮᱴᱟᱜ ᱠᱚ ᱠᱟᱱᱟ ᱠᱚ, ᱠᱤᱪᱷᱩ ᱜᱟᱱ ᱫᱚ ᱩᱱᱠᱩ ᱠᱟᱱᱟ ᱠᱚ᱾ ᱟᱨ ᱩᱱᱤ ᱨᱮᱱ ᱦᱚᱸ, ᱟᱡ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱠᱤᱪᱷᱩ ᱜᱟᱱ ᱫᱚ ᱤᱧ ᱴᱷᱮᱡ ᱦᱚᱸᱠᱚ ᱢᱮᱥᱟ ᱟᱠᱟᱱᱟ, ᱟᱨ ᱵᱟᱫ ᱵᱟᱹᱠᱤ ᱫᱚ ᱟᱡ ᱨᱮᱱ ᱫᱚ ᱦᱟᱸᱜ ᱠᱚ ᱮᱴᱟᱜ ᱜᱮᱭᱟ᱾ ᱪᱮᱫᱟᱜ ᱠᱚ ᱮᱴᱟᱜ ᱜᱮᱭᱟ, ᱚᱱᱟ ᱫᱚ ᱱᱚᱣᱟ ᱠᱷᱟᱹᱛᱤᱨᱤᱧ ᱞᱟᱹᱭᱮᱜᱼᱟ, ᱟᱹᱰᱤ ᱜᱟᱱ ᱦᱚᱲ ᱱᱤᱛᱚᱜ ᱫᱷᱟᱹᱵᱤᱡ ᱢᱮᱱᱟᱜ ᱠᱚᱣᱟ ᱴᱷᱚᱯᱚᱝ ᱴᱩᱰᱩ ᱟᱨ ᱵᱟᱝ ᱵᱤᱠᱨᱚᱢ ᱢᱟᱨᱰᱤ ᱪᱮᱫ ᱮ ᱪᱤᱠᱟᱹ ᱠᱟᱱᱟᱭ ᱵᱟᱝ ᱠᱚ ᱵᱟᱲᱟᱭᱟ᱾ ᱚᱱᱟ ᱠᱷᱟᱹᱛᱤᱨᱤᱧ ᱞᱟᱹᱭ ᱥᱚᱫᱚᱨᱮᱜᱼᱟ ᱯᱩᱨᱟᱹ ᱠᱞᱤᱭᱟᱨᱞᱤ, ᱡᱟᱦᱟᱸᱭ ᱠᱚ ᱵᱟᱝ ᱠᱚ ᱵᱟᱲᱟᱭ ᱠᱷᱟᱱ ᱚᱱᱟ ᱠᱟᱛᱷᱟ, ᱛᱚᱵᱮ ᱫᱚ ᱵᱟᱲᱟᱭ ᱛᱟᱵᱚᱱ ᱯᱮ, ᱴᱷᱚᱯᱚᱝ ᱴᱩᱰᱩ ᱛᱤᱠᱤᱱ ᱫᱚ ᱢᱤᱫ ᱟᱹᱰᱤ ᱢᱟᱨᱟᱝ ᱟᱡᱟᱨ ᱨᱮᱠᱤᱱ ᱯᱟᱲᱟᱣ ᱟᱠᱟᱱᱟ, ᱨᱩᱣᱟᱹᱜ ᱠᱟᱱᱟ ᱠᱤᱱ, ᱦᱚᱥᱯᱤᱴᱟᱞ ᱨᱮ ᱟᱰᱢᱤᱴ ᱢᱮᱱᱟᱜ ᱠᱤᱱᱟ, ᱦᱚᱥᱯᱤᱴᱟᱞ ᱨᱮ ᱟᱰᱢᱤᱴ ᱢᱮᱱᱟᱜ ᱠᱤᱱᱟ, ᱦᱚᱨᱦᱚ ᱞᱮᱠᱟᱛᱮ ᱚᱸᱰᱮ ᱵᱟᱹᱦᱩ ᱛᱟᱭ ᱛᱤᱠᱤᱱ ᱢᱮᱱᱟᱜ ᱠᱤᱱᱟ ᱦᱟᱸᱜ, ᱟᱨ ᱫᱚ ᱦᱟᱸᱜ ᱩᱱᱠᱩ ᱫᱚ ᱵᱟᱹᱱᱩᱜ ᱠᱚᱣᱟ᱾ ᱟᱨ ᱫᱤᱥᱚᱢ ᱦᱚᱲ ᱫᱚ ᱦᱟᱸᱜ ᱧᱮᱧᱮᱞ ᱫᱚ ᱰᱮ ᱴᱟᱭᱤᱢ ᱨᱮᱫᱚ ᱠᱚ ᱪᱟᱞᱟᱜ ᱠᱟᱱᱟ, ᱟᱨ ᱤᱱᱟᱹ ᱯᱚᱨᱮ ᱫᱚ ᱦᱟᱸᱜ ᱱᱟᱭᱤᱴ ᱴᱟᱭᱤᱢ ᱛᱮᱫᱚ ᱩᱱᱠᱩ ᱫᱚᱠᱚ ᱨᱤᱴᱟᱨᱱᱚᱜ ᱠᱟᱱᱟ, ᱡᱟᱦᱟᱸ ᱜᱮ ᱜᱚᱲᱚ ᱥᱚᱯᱚᱦᱚᱫ ᱠᱚ ᱮᱢᱮᱜᱼᱟ᱾ ᱛᱚ ᱦᱚᱞᱟ ᱥᱮ ᱢᱟᱦᱫᱮᱨ ᱦᱤᱞᱳᱜ ᱡᱟᱦᱳᱠ ᱞᱚᱠᱷᱚᱱ ᱫᱟ ᱛᱟᱠᱚ, ᱯᱚᱝᱠᱚᱡᱽ ᱫᱟ ᱛᱟᱠᱚ, ᱱᱩᱠᱩ ᱠᱚᱠᱚ ᱥᱮᱴᱮᱨ ᱞᱮᱱᱟ, ᱯᱷᱤᱞᱢ ᱤᱱᱰᱟᱥᱴᱨᱤ ᱟᱨᱴᱤᱥᱴ ᱠᱚ, ᱟᱞᱵᱟᱢ ᱤᱱᱰᱟᱥᱴᱨᱤ ᱟᱨᱴᱤᱥᱴ ᱠᱚ ᱠᱤᱪᱷᱩ ᱜᱟᱱ ᱠᱚ ᱥᱮᱴᱮᱨ ᱞᱮᱱᱟ᱾ ᱚᱸᱰᱮ ᱦᱟᱸᱜ ᱥᱮᱴᱮᱨ ᱠᱟᱛᱮᱫ ᱩᱱᱠᱩ ᱠᱟᱹᱴᱤᱡ ᱠᱚ ᱵᱩᱡᱷᱟᱹᱣ ᱵᱟᱲᱟ ᱠᱮᱜᱼᱟ, ᱰᱟᱠᱛᱚᱨ ᱥᱟᱞᱟᱜ ᱠᱚ ᱨᱚᱯᱚᱲ ᱵᱟᱲᱟᱭᱮᱱᱟ᱾ ᱛᱚ ᱰᱟᱠᱛᱚᱨᱟᱜ ᱢᱮᱱ, ᱡᱩᱫᱤ ᱵᱷᱟᱹᱜᱤ ᱴᱨᱤᱴᱢᱮᱱᱴ ᱟᱯᱮ ᱠᱷᱚᱡᱚᱜ ᱠᱟᱱᱟ ᱯᱮ ᱟᱨ ᱠᱟᱹᱡ ᱵᱷᱟᱹᱜᱤ, ᱛᱚᱵᱮ ᱫᱚ ᱫᱤᱞᱞᱤ ᱯᱮ ᱥᱮᱱ ᱫᱟᱲᱮᱭᱟᱜᱼᱟ, ᱫᱤᱞᱞᱤ ᱟᱞᱮ ᱞᱮ ᱨᱮᱯᱷᱟᱨ ᱫᱟᱲᱮᱭᱟᱭᱟ᱾ ᱩᱱᱠᱩ ᱠᱚ ᱚᱱᱟ ᱠᱟᱛᱷᱟ ᱠᱚ ᱞᱟᱹᱭᱮᱜᱼᱟ᱾ ᱢᱮᱱᱠᱷᱟᱱ ᱚᱸᱰᱮ ᱫᱚ ᱟᱨᱦᱚᱸ ᱵᱟᱹᱲᱛᱤ ᱴᱟᱠᱟ ᱯᱩᱭᱥᱟᱹ ᱠᱷᱚᱨᱪᱟᱜᱼᱟ᱾ ᱱᱚᱰᱮᱱᱟᱜ ᱴᱟᱠᱟ ᱯᱩᱭᱥᱟᱹ ᱫᱚ ᱯᱟᱨ ᱰᱮ 10-15 ᱦᱟᱡᱟᱨ ᱴᱟᱠᱟ, ᱢᱮᱱᱠᱷᱟᱱ ᱫᱤᱞᱞᱤ ᱨᱮᱱᱟᱜ ᱫᱚ ᱟᱨᱦᱚᱸ ᱵᱟᱹᱲᱛᱤᱜᱼᱟ᱾ ᱚᱱᱟ ᱠᱷᱟᱹᱛᱤᱨ 25-30 ᱞᱟᱠᱷ ᱴᱟᱠᱟ ᱠᱷᱚᱨᱪᱚᱜᱼᱟ, 25 ᱞᱟᱠᱷ ᱠᱷᱚᱡ 30 ᱞᱟᱠᱷ ᱵᱷᱤᱛᱤᱨ ᱨᱮ ᱴᱟᱠᱟ ᱠᱷᱚᱨᱪᱟᱜᱼᱟ᱾ ᱛᱚ ᱱᱚᱣᱟ ᱫᱚ ᱦᱟᱸᱜ ᱟᱹᱰᱤ ᱢᱟᱨᱟᱝ ᱟᱡᱟᱨ ᱜᱮ, ᱱᱚᱰᱮ ᱠᱷᱚᱡ ᱜᱮᱵᱚᱱ ᱴᱷᱤᱠᱟᱹᱭᱮᱫᱼᱟ ᱛᱤᱱ ᱢᱟᱨᱟᱝ ᱟᱡᱟᱨ ᱦᱩᱭ ᱠᱚᱜᱼᱟ᱾ ᱱᱚᱣᱟ ᱫᱚ ᱞᱤᱵᱷᱚᱨ ᱥᱮᱫᱟᱜ ᱵᱮᱢᱟᱨ ᱦᱩᱭ ᱠᱚᱜᱼᱟ ᱟᱨ ᱵᱟ ᱠᱤᱰᱱᱤ ᱥᱮᱫᱟᱜ ᱵᱮᱢᱟᱨ, ᱱᱚᱜᱼᱚᱭ ᱱᱚᱝᱠᱟᱱᱟᱜ ᱵᱮᱢᱟᱨ ᱠᱟᱱᱟ᱾ ᱡᱮᱦᱳᱠ ᱢᱟᱨᱟᱝ ᱧᱚᱜ ᱦᱚᱥᱯᱤᱴᱟᱞ ᱨᱮ ᱪᱟᱞᱟᱣ ᱠᱟᱛᱮᱫ ᱚᱸᱰᱮ ᱫᱚ ᱚᱱᱟ ᱠᱚᱠᱚ ᱴᱨᱤᱴᱢᱮᱱᱴᱟ᱾ ᱟᱨ ᱱᱩᱠᱩ ᱫᱚ ᱦᱟᱸᱜ ᱠᱚ ᱪᱮᱥᱴᱟ ᱠᱟᱜᱼᱟ ᱱᱚᱰᱮᱱ ᱠᱚ ᱰᱟᱠᱛᱚᱨ, ᱚᱱᱟ ᱫᱟᱜ ᱞᱟᱡ ᱨᱮ ᱚᱠᱟ ᱡᱚᱢᱟ ᱟᱠᱟᱱᱟ, ᱫᱟᱜ ᱦᱟᱸᱜ ᱡᱟᱣᱨᱟ ᱟᱠᱟᱱᱟ, ᱚᱱᱟ ᱠᱚ ᱚᱰᱚᱠᱮᱜᱼᱟ᱾ ᱚᱱᱟ ᱢᱟ ᱫᱤᱱ ᱦᱤᱞᱳᱜ ᱜᱮ ᱥᱮᱛᱮᱧᱚᱜ ᱠᱟᱱᱟ, ᱟᱨᱦᱚᱸ ᱠᱚ ᱚᱰᱚᱠᱮᱜᱼᱟ᱾ ᱛᱚ ᱠᱚᱱᱴᱤᱱᱤᱭᱩᱥᱞᱤ ᱱᱚᱝᱠᱟ ᱪᱟᱹᱞᱩᱜ ᱠᱟᱱ ᱜᱮᱭᱟ᱾ ᱢᱟᱲᱟᱝ ᱞᱮᱠᱟᱜᱮ ᱯᱚᱨᱤᱥᱛᱷᱤᱛᱤ ᱫᱚ ᱪᱮᱫ ᱦᱚᱸ ᱵᱟᱭ ᱴᱷᱤᱠ ᱟᱠᱟᱱᱟᱭ᱾ ᱛᱚ ᱱᱟᱥᱮᱱᱟᱜ ᱮ ᱨᱚᱲ ᱧᱚᱜᱮᱜᱼᱟ, ᱤᱱᱠᱟᱹ ᱫᱷᱟᱨᱟ ᱜᱮ, ᱟᱹᱰᱤ ᱵᱟᱹᱲᱛᱤ ᱦᱚᱸ ᱵᱟᱝᱟ᱾ ᱟᱨ ᱡᱚᱢ ᱦᱚᱸ ᱟᱹᱰᱤ ᱠᱚᱥᱴᱚ ᱢᱚᱥᱴᱚ ᱛᱮᱜᱮ ᱡᱚᱢ ᱵᱟᱲᱟ, ᱤᱱᱠᱟᱹ ᱜᱮ ᱦᱟᱸᱜ ᱪᱟᱹᱞᱩ ᱟᱠᱟᱱᱟ᱾ ᱪᱮᱫ ᱦᱚᱸ ᱚᱱᱠᱟ ᱫᱚ ᱮᱴᱠᱮᱴᱚᱬᱮ ᱟᱹᱣᱨᱤ ᱜᱮ ᱦᱩᱭᱩᱜᱼᱟ᱾ ᱡᱟᱦᱟᱸ ᱛᱤᱱᱟᱹᱜ ᱤᱭᱩᱴᱩᱵᱟᱨ ᱠᱚᱜᱮ ᱚᱱᱠᱟ ᱦᱟᱱᱟ ᱱᱟᱣᱟ ᱠᱟᱛᱷᱟ ᱞᱟᱹᱭ ᱠᱟᱛᱮᱫ ᱵᱤᱠᱨᱚᱢ ᱢᱟᱨᱰᱤ ᱵᱟᱨᱮᱛᱮ ᱥᱳᱥᱟᱞ ᱢᱤᱰᱤᱭᱟ ᱨᱮᱠᱚ ᱟᱲᱟᱜᱟᱜᱼᱟ, ᱚᱱᱟ ᱠᱚᱫᱚ ᱵᱚᱱᱫ ᱛᱟᱵᱚᱱ ᱯᱮ, ᱚᱱᱟ ᱫᱚ ᱵᱟᱭ ᱴᱷᱤᱠ ᱠᱟᱱᱟ᱾ ᱛᱚ ᱥᱮᱛᱟᱜ ᱵᱮᱲᱟ ᱫᱩᱥᱨᱟ ᱚᱱᱟ ᱚᱯᱰᱮᱴ ᱠᱞᱤᱭᱟᱨ ᱵᱟᱠᱷᱨᱟ, ᱵᱟᱰᱟᱭ ᱵᱟᱠᱷᱨᱟ ᱵᱟᱹᱦᱩ ᱛᱤᱠᱤᱱ ᱴᱷᱮᱱᱤᱧ ᱯᱷᱳᱱ ᱞᱮᱜᱼᱟ, ᱢᱮᱱᱫᱚ ᱵᱤᱠᱨᱚᱢ ᱢᱟᱨᱰᱤ ᱵᱟᱹᱦᱩ ᱛᱤᱠᱤᱱ ᱴᱷᱮᱱ, ᱦᱤᱞᱤ ᱫᱟᱹᱭ ᱛᱤᱠᱤᱱ ᱴᱷᱮᱱᱤᱧ ᱯᱷᱳᱱ ᱞᱮᱜᱼᱟ᱾ ᱛᱚ ᱪᱮᱫ ᱠᱚ ᱠᱟᱹᱴᱤᱡ ᱨᱚᱯᱚᱲ ᱦᱩᱭᱱᱟ, ᱚᱱᱟ ᱱᱟᱥᱮᱱᱟᱜ ᱵᱚᱱ ᱟᱸᱡᱚᱢ ᱧᱚᱜᱟ᱾ ᱤᱱᱟᱹ ᱠᱷᱟᱱ ᱫᱚ ᱢᱟᱭᱤᱱᱰ ᱠᱷᱚᱡ ᱯᱩᱨᱟᱹ ᱰᱟᱣᱩᱴ ᱠᱞᱤᱭᱟᱨᱚᱜᱼᱟ ᱡᱮ ᱮᱠᱪᱩᱭᱮᱞᱤ ᱵᱤᱠᱨᱚᱢ ᱢᱟᱨᱰᱤᱭᱟᱜ ᱦᱟᱞᱚᱛ ᱚᱠᱟ ᱞᱮᱠᱟ ᱢᱮᱱᱟᱜ ᱠᱟᱜᱼᱟ ᱟᱨ ᱥᱟᱹᱨᱤᱜᱮ ᱛᱤᱱᱟᱹᱜ ᱴᱟᱠᱟ ᱠᱷᱚᱨᱪᱟᱜ ᱠᱟᱱᱟ᱾ ᱴᱷᱤᱠ ᱜᱮᱭᱟ, ᱛᱚᱵᱮ ᱱᱟᱥᱮᱱᱟᱜ ᱚᱱᱟ ᱠᱟᱛᱷᱟ ᱵᱚᱱ ᱟᱸᱡᱚᱢ ᱧᱚᱜᱟ᱾ ᱦᱮᱞᱳ᱾ ᱦᱮᱞᱳ᱾ ᱦᱮᱸ᱾ ᱡᱚᱦᱟᱨ ᱜᱮ, ᱟᱹᱞᱤᱧ ᱫᱚ ᱵᱟᱦᱟᱫᱩᱨ ᱥᱚᱨᱮᱱ ᱞᱤᱧ ᱞᱟᱹᱭᱮᱫᱼᱟ᱾ ᱦᱮᱸ, ᱡᱚᱦᱟᱨ ᱜᱮ᱾ ᱟᱫᱚ ᱠᱤᱪᱷᱩ ᱜᱟᱱ ᱰᱚᱱᱮᱴ ᱞᱤᱧ ᱵᱷᱮᱡᱟ ᱞᱮᱫᱼᱟ ᱢᱟᱲᱟᱝ ᱫᱷᱟᱣ, ᱵᱩᱡᱷᱟᱹᱣ᱾ ᱟᱪᱪᱷᱟ, ᱟᱨ ᱟᱪᱪᱷᱟ᱾ ᱱᱤᱛᱚᱜ ᱠᱤᱪᱷᱩ ᱜᱟᱱ, ᱟᱫᱚ ᱦᱟᱸᱜ ᱟᱹᱞᱤᱧ ᱢᱟ ᱦᱟᱸᱜ ᱪᱮᱱᱮᱞ ᱢᱮᱱᱟᱜ ᱛᱟᱹᱞᱤᱧᱟ ᱥᱮ, ᱤᱭᱩᱴᱩᱵᱽ ᱪᱮᱱᱮᱞ᱾ ᱟᱫᱚ ᱚᱱᱟ ᱢᱟᱫᱽᱫᱷᱚᱢ ᱛᱮᱞᱤᱧ ᱞᱟᱹᱭ ᱞᱮᱫᱼᱟ᱾ ᱟᱪᱪᱷᱟ᱾ ᱟᱫᱚ ᱠᱤᱪᱷᱩ ᱜᱟᱱ ᱦᱚᱲ ᱠᱚ ᱵᱷᱮᱡᱟ ᱵᱟᱲᱟ ᱠᱟᱜᱼᱟ ᱟᱨ ᱠᱤᱪᱷᱩ ᱜᱟᱱ ᱠᱚ ᱵᱷᱮᱡᱟᱭ ᱞᱟᱹᱜᱤᱫ᱾ ᱟᱫᱚ ᱦᱚᱞᱟ ᱠᱚ ᱠᱩᱞᱤᱧ ᱠᱟᱱ ᱛᱟᱦᱮᱸᱜᱼᱟ ᱚᱯᱰᱮᱴ ᱵᱤᱥᱚᱭ, ᱵᱩᱡᱷᱟᱹᱣ ᱥᱮ᱾ ᱟᱫᱚ ᱞᱟᱹᱭᱮᱫ ᱠᱚ, "ᱫᱟᱫᱟ, ᱚᱯᱰᱮᱴ ᱚᱠᱟ ᱞᱮᱠᱟ ᱢᱮᱱᱟᱜᱼᱟ, ᱠᱟᱹᱴᱤᱡ ᱵᱟᱰᱟᱭ ᱦᱚᱪᱚ ᱞᱮᱢ ᱥᱮ᱾" ᱟᱫᱚ ᱡᱷᱚᱛᱚ ᱦᱚᱲ ᱢᱟ ᱡᱷᱚᱛᱚ ᱦᱚᱲᱟᱜ ᱵᱷᱤᱰᱤᱭᱳ ᱢᱟ ᱦᱟᱸᱜ ᱵᱟᱠᱚ ᱧᱟᱢ ᱫᱟᱲᱮᱭᱟᱜ ᱠᱟᱱᱟ᱾ ᱟᱫᱚ ᱦᱟᱸᱜ ᱟᱹᱞᱤᱧᱟᱜ ᱵᱷᱤᱰᱤᱭᱳ ᱦᱚᱸ ᱠᱤᱪᱷᱩ ᱜᱟᱱ ᱠᱚ ᱧᱮᱞᱮᱫᱼᱟ, ᱚᱱᱟᱜᱮ, ᱚᱱᱟ ᱫᱟᱨᱟᱭ ᱛᱮᱜᱮ ᱠᱟᱹᱴᱤᱡ ᱞᱤᱧ ᱯᱷᱳᱱ ᱞᱮᱫᱼᱟ, ᱚᱠᱟ ᱞᱮᱠᱟ ᱫᱟᱫᱟ ᱦᱟᱞᱚᱛ ᱠᱚ, ᱟᱯᱰᱮᱴ ᱠᱚ ᱚᱠᱟ ᱞᱮᱠᱟ ᱢᱮᱱᱟᱜᱼᱟ ᱱᱤᱛᱚᱜ? ᱩᱱᱤ ᱱᱤᱛᱚᱜ ᱦᱚᱸ ᱥᱤᱨᱤᱭᱟᱥ ᱜᱮᱭᱟ, ᱟᱭᱥᱤᱭᱩ ᱨᱮᱜᱮ ᱢᱮᱱᱟᱭᱟ᱾ ᱟᱪᱪᱷᱟ, ᱢᱟᱱᱮ ᱵᱟᱠᱚ ᱚᱰᱚᱠ ᱠᱟᱫᱮ ᱜᱮᱭᱟ ᱦᱟᱸᱜ? ᱟᱹᱣᱨᱤ ᱠᱚ ᱚᱰᱚᱠᱮᱭᱟ, ᱟᱭᱥᱤᱭᱩ ᱨᱮᱜᱮ ᱢᱮᱱᱟᱭᱟ᱾ ᱥᱤᱨᱤᱭᱟᱥ ᱜᱮᱭᱟᱭ, ᱰᱟᱠᱛᱚᱨ ᱠᱚ ᱞᱟᱹᱭᱮᱫᱼᱟ ᱥᱤᱨᱤᱭᱟᱥ ᱜᱮᱭᱟᱭ᱾ ᱟᱨ ᱚᱸᱰᱮ ᱫᱚᱠᱚ ᱪᱟᱞᱟᱣ ᱦᱚᱪᱚᱣᱟᱜ ᱠᱟᱱᱟ ᱥᱮ ᱵᱟᱝᱟ? ᱵᱚᱞᱚ ᱦᱚᱪᱚᱣᱟᱵᱤᱱ ᱠᱟᱱᱟ ᱠᱚ ᱟᱹᱵᱤᱱ? ᱦᱳᱭ, ᱴᱟᱭᱤᱢ ᱨᱮᱠᱚ ᱵᱚᱞᱚ ᱦᱚᱪᱚᱜ ᱠᱟᱱᱟ, 10 ᱵᱟᱡᱮ᱾ ᱟᱨ ᱟᱹᱭᱩᱵ ᱫᱚ 5 ᱵᱟᱡᱮ᱾ ᱨᱚᱲ ᱵᱟᱲᱟᱭᱮᱫᱟᱭ ᱥᱮ ᱵᱟᱝ? ᱦᱟᱞᱠᱟ ᱯᱷᱩᱞᱠᱟ ᱨᱚᱲᱮᱫᱼᱟᱭ, ᱟᱨ ᱠᱷᱩᱵ ᱫᱚ ᱵᱟᱭ ᱨᱚᱲᱮᱫᱼᱟ ᱰᱷᱮᱨ᱾ ᱞᱟᱦᱟ ᱠᱷᱚᱱ ᱱᱟᱥᱮᱱᱟᱜ ᱮ ᱨᱚᱲ ᱫᱟᱲᱮᱭᱟᱜ ᱠᱟᱱᱟ, ᱛᱚ ᱠᱷᱩᱵ ᱜᱷᱟᱹᱲᱤᱡ ᱫᱚ ᱵᱟᱭ ᱨᱚᱲᱮᱫᱼᱟ᱾ ᱯᱩᱱᱭᱟ ᱢᱚᱬᱮ ᱜᱚᱴᱮᱡ ᱠᱟᱛᱷᱟᱭ ᱨᱚᱲᱮᱫᱼᱟ, ᱤᱱᱟᱹᱜᱮ᱾ ᱟᱨ ᱟᱪᱪᱷᱟ, ᱟᱪᱪᱷᱟ᱾ ᱟᱨ ᱡᱚᱢ ᱫᱚ ᱚᱠᱟ ᱞᱮᱠᱟ ᱦᱩᱭᱩᱜ ᱠᱟᱱᱟ? ᱡᱚᱢ ᱫᱚ ᱚᱱᱮ ᱚᱸᱰᱮ ᱠᱷᱚᱱ ᱜᱮᱠᱚ ᱮᱢᱟ ᱠᱚ ᱠᱟᱱᱟ, ᱨᱩᱴᱤ, ᱫᱟᱠᱟ᱾ ᱦᱮᱸ, ᱦᱮᱸ᱾ ᱡᱚᱢ ᱫᱚᱭ ᱡᱚᱢ ᱫᱟᱲᱮᱭᱟᱜ ᱠᱟᱱ ᱜᱮᱭᱟ? ᱰᱟᱠᱛᱚᱨ ᱠᱚ ᱞᱟᱹᱭᱮᱫᱼᱟ ᱛᱚ, ᱢᱟᱱᱮ ᱠᱷᱩᱵ ᱮᱠᱴᱟ ᱫᱚ ᱵᱟᱭ ᱡᱚᱢᱮᱫᱼᱟ᱾ ᱦᱮᱸ, ᱦᱮᱸ᱾ ᱠᱚᱢ ᱠᱚᱢ᱾ ᱡᱚᱢᱮᱫᱼᱟᱭ ᱛᱚ, ᱤᱱᱟᱹᱜ ᱫᱚ ᱵᱟᱭ ᱡᱚᱢᱮᱫᱼᱟ᱾ ᱛᱚ ᱡᱚᱵᱚᱨ ᱡᱚᱥᱛᱤ ᱛᱚ ᱟᱨᱦᱚᱸ ᱡᱚᱢ ᱦᱚᱪᱚᱭᱮᱫ ᱠᱚᱣᱟᱞᱮ, ᱟᱞᱮᱭᱟᱜ ᱫᱚ ᱚᱱᱟᱜᱮ ᱠᱟᱹᱢᱤ ᱛᱚ᱾ ᱛᱚ ᱡᱚᱢ ᱫᱚ ᱵᱟᱭ ᱡᱚᱢ ᱫᱟᱲᱮᱭᱟᱜ ᱠᱟᱱ ᱜᱮᱭᱟ, ᱟᱨ ᱤᱭᱟᱹ ᱫᱚ, ᱞᱟᱡ ᱯᱷᱩᱞᱟᱹᱣ ᱫᱚ ᱤᱱᱠᱟᱹ ᱜᱮᱭᱟ ᱥᱮ ᱠᱚᱢ ᱟᱠᱟᱱ ᱛᱟᱭᱟ ᱚᱱᱟ? ᱦᱳᱭ, ᱞᱟᱡ ᱯᱷᱩᱞᱟᱹᱣ ᱫᱚ ᱫᱟᱜ ᱫᱚ ᱩᱰᱩᱠ ᱟᱠᱟᱫ ᱨᱮᱜᱮ ᱢᱮᱱᱟᱜᱼᱟ᱾ ᱚᱱᱟ ᱫᱚ ᱠᱚᱱᱴᱤᱱᱤᱭᱩ ᱪᱟᱹᱞᱩ ᱟᱠᱟᱱ ᱜᱮᱭᱟ᱾ ᱪᱟᱹᱞᱩ ᱟᱠᱟᱱᱟ᱾ ᱟᱨ ᱪᱮᱫ ᱮᱴᱟᱜ ᱦᱚᱥᱯᱤᱴᱟᱞ? ᱯᱟᱨ ᱰᱮ ᱜᱮ ᱩᱰᱩᱠᱚᱜ ᱠᱟᱱᱟ᱾ ᱟᱪᱪᱷᱟ, ᱤᱭᱟᱹ ᱠᱚ ᱞᱟᱹᱭᱮᱫ ᱛᱟᱦᱮᱸᱫ ᱫᱚ ᱦᱚᱞᱟ ᱞᱚᱠᱷᱚᱱ ᱫᱟ ᱛᱟᱠᱚ ᱠᱚ ᱪᱟᱞᱟᱣ ᱞᱮᱱ ᱫᱚ, ᱤᱭᱟᱹ ᱮᱴᱟᱜ ᱦᱚᱥᱯᱤᱴᱟᱞ ᱠᱟᱛᱷᱟ ᱫᱚ ᱰᱟᱠᱛᱚᱨ ᱜᱮᱠᱚ ᱞᱟᱹᱭᱮᱫ ᱛᱟᱦᱮᱸᱫ᱾ ᱮᱴᱟᱜ ᱦᱚᱥᱯᱤᱴᱟᱞ ᱫᱚ ᱵᱟᱠᱚ, ᱦᱳᱭ, ᱞᱟᱹᱭᱮᱫ ᱛᱟᱦᱮᱱᱟ ᱠᱚ, ᱤᱭᱟᱹᱨᱮ, ᱫᱤᱞᱞᱤ ᱨᱮ ᱦᱳᱭ, ᱦᱳᱭ, ᱦᱳᱭ᱾ ᱞᱟᱹᱭᱮᱫ ᱛᱟᱦᱮᱱᱟ ᱠᱚ ᱫᱤᱞᱞᱤ᱾ ᱡᱩᱫᱤ ᱯᱩᱭᱥᱟᱹ ᱢᱮᱱᱟᱜ ᱠᱷᱟᱱ ᱚᱱᱛᱮ ᱯᱮ ᱤᱫᱤ ᱫᱟᱲᱮᱭᱟᱭᱟ ᱵᱟ? ᱦᱮᱸ, ᱦᱳᱭ, ᱟᱫᱚ ᱯᱚᱭᱥᱟ ᱟᱹᱰᱤ ᱜᱟᱱ ᱫᱚᱨᱠᱟᱨ ᱢᱮᱱᱟᱜᱼᱟ, ᱯᱚᱭᱥᱟ ᱢᱟ ᱤᱱᱟᱹᱜ ᱱᱟᱦᱟᱜ ᱵᱟᱹᱱᱩᱜᱼᱟ ᱥᱮ᱾ ᱦᱳᱭ, ᱦᱳᱭ᱾ ᱟᱫᱚ ᱱᱩᱠᱩ ᱫᱚ ᱚᱱᱟ ᱴᱨᱤᱴᱢᱮᱱᱴ ᱫᱚᱠᱚ ᱫᱟᱲᱮᱭᱟᱭᱟ ᱥᱮ ᱵᱟᱝ? ᱚᱠᱟᱴᱟᱜ? ᱱᱩᱠᱩ ᱦᱟᱸᱜ ᱡᱟᱦᱟᱸ ᱵᱮᱢᱟᱨ ᱫᱷᱚᱨᱟ ᱡᱚ, ᱱᱩᱠᱩ ᱦᱟᱸᱜ ᱡᱩᱫᱤ ᱱᱩᱠᱩ ᱯᱩᱭᱥᱟᱹ ᱮᱢ ᱦᱩᱭᱩᱜᱼᱟ, ᱱᱩᱠᱩ ᱠᱚ ᱫᱟᱲᱮᱭᱟᱭᱟ ᱠᱤ ᱚᱱᱟ? ᱚᱱᱟ ᱫᱚ ᱵᱟᱭ ᱧᱟᱢᱚᱜᱼᱟ ᱥᱮ, ᱢᱟᱱᱮ ᱡᱟᱦᱟᱸ ᱫᱤᱞᱞᱤ ᱨᱮ ᱧᱟᱢᱚᱜᱼᱟ, ᱚᱱᱟ ᱫᱚ ᱱᱚᱰᱮ ᱫᱚ ᱦᱟᱸᱜ ᱵᱟᱭ ᱧᱟᱢᱚᱜᱼᱟ᱾ ᱴᱷᱤᱠ, ᱴᱷᱤᱠ, ᱴᱷᱤᱠ᱾ ᱚ, ᱚᱱᱟ ᱠᱷᱟᱹᱛᱤᱨ ᱫᱤᱞᱞᱤ ᱫᱚᱠᱚ ᱞᱟᱹᱭᱮᱫᱼᱟ᱾ ᱦᱳᱭ, ᱦᱳᱭ, ᱢᱮᱱᱮᱫᱼᱟ ᱠᱚ ᱡᱩᱫᱤ ᱯᱚᱭᱥᱟ ᱠᱷᱟᱱ ᱫᱚ ᱦᱟᱸᱰᱮ ᱫᱤᱞᱞᱤ ᱯᱮ ᱤᱫᱤ ᱫᱟᱲᱮᱭᱟᱭᱟ, ᱚᱸᱰᱮ ᱫᱚ ᱟᱫᱚ ᱚᱱᱠᱟ ᱥᱚᱢᱚᱭ ᱚᱠᱛᱚ ᱠᱚ ᱵᱟᱠᱚ ᱞᱟᱹᱭ ᱠᱟᱜᱼᱟ ᱡᱮ ᱱᱤᱱᱟᱹᱜ ᱫᱤᱱ ᱵᱷᱤᱛᱤᱨ ᱨᱮ, ᱚᱱᱠᱟ ᱠᱚ ᱪᱮᱫ ᱦᱚᱸ ᱵᱟᱠᱚ ᱞᱟᱹᱭ ᱠᱟᱜᱼᱟ? ᱚᱱᱟ ᱠᱚᱫᱚ ᱵᱟᱠᱚ ᱞᱟᱹᱭ ᱠᱟᱜᱼᱟ᱾ ᱚ ᱦᱚᱸ᱾ ᱞᱟᱹᱭᱮᱫ ᱟᱠᱚ ᱡᱩᱫᱤ ᱯᱚᱭᱥᱟ ᱟᱨ ᱵᱟᱠᱷᱟᱱ ᱱᱚᱰᱮ ᱟᱨ ᱵᱟᱠᱷᱟᱱ? ᱦᱮᱸ᱾ ᱚ, ᱞᱟᱹᱭᱮᱫ ᱠᱚ ᱡᱮ ᱯᱩᱭᱥᱟᱹ ᱠᱚ ᱡᱩᱫᱤ ᱦᱟᱸᱜ ᱢᱮᱱᱟᱜ ᱠᱷᱟᱱ ᱫᱚ ᱦᱟᱱᱛᱮ ᱯᱮ ᱤᱫᱤ ᱫᱟᱲᱮᱭᱟᱭᱟ᱾ ᱦᱳᱭ, ᱦᱳᱭ᱾ ᱟᱪᱪᱷᱟ, ᱟᱪᱪᱷᱟ, ᱟᱪᱪᱷᱟ᱾ ᱵᱟᱠᱷᱟᱱ ᱱᱚᱰᱮ ᱢᱟ ᱪᱟᱹᱞᱩ ᱟᱠᱟᱱ ᱜᱮᱭᱟ, ᱥᱚᱢᱚᱭ ᱞᱟᱜᱟᱜᱼᱟ᱾ ᱟᱨ ᱚᱸᱰᱮ ᱫᱚ ᱟᱹᱵᱤᱱ ᱫᱚ ᱟᱹᱵᱤᱱ ᱥᱩᱢᱩᱝ ᱜᱮ ᱦᱚᱨᱦᱚ ᱫᱚ ᱥᱮ ᱟᱨᱦᱚᱸ ᱚᱠᱚᱭ ᱠᱚ ᱢᱮᱱᱟᱜ ᱠᱚᱣᱟ? ᱦᱮᱸ, ᱟᱹᱞᱤᱧ ᱥᱩᱢᱩᱝ ᱜᱮ ᱢᱮᱱᱟᱜ ᱞᱤᱧᱟ᱾ ᱚ ᱦᱚᱸ, ᱢᱟᱱᱮ ᱟᱨ ᱚᱱᱠᱟ ᱤᱭᱟᱹ ᱠᱚ ᱟᱨ ᱜᱚᱲᱚ ᱞᱮᱠᱟ ᱚᱱᱠᱟ ᱦᱚᱸ ᱵᱟᱹᱱᱩᱜ ᱠᱚᱣᱟ ᱚᱠᱚᱭ? ᱚᱱᱠᱟ ᱫᱚ ᱦᱟᱸᱜ ᱵᱟᱹᱱᱩᱜ ᱠᱚᱣᱟ᱾ ᱟᱫᱚ ᱚᱱᱮ ᱫᱤᱱ ᱨᱮᱢᱟ ᱧᱟᱯᱟᱢ ᱵᱟᱲᱟ ᱡᱟᱦᱟᱸ ᱛᱤᱱᱟᱹᱜ ᱜᱮ ᱦᱳᱭ, ᱦᱳᱭ, ᱠᱚ ᱦᱤᱡᱩᱜ ᱠᱟᱱ ᱜᱮᱭᱟ᱾ ᱫᱮᱥ ᱵᱤᱫᱮᱥ ᱨᱮᱱ ᱜᱤᱫᱽᱨᱟᱹ ᱱᱚᱣᱟ ᱠᱚᱨᱮ ᱨᱟᱸᱪᱤ ᱮᱨᱤᱭᱟ ᱨᱮ ᱠᱟᱹᱢᱤ ᱠᱚ ᱦᱮᱡ ᱟᱠᱟᱱᱟ ᱥᱮ᱾ ᱦᱳᱭ, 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 ᱦᱳᱭ᱾ ᱛᱚ ᱧᱟᱯᱟᱢᱚᱜ ᱫᱚᱠᱚ ᱦᱤᱡᱩᱜ ᱠᱟᱱ ᱜᱮᱭᱟ᱾ ᱪᱟᱞᱟᱜ ᱠᱟᱱ ᱜᱮᱭᱟ ᱠᱚ᱾ ᱦᱮᱸ, ᱫᱤᱱ ᱨᱮᱠᱚ ᱧᱟᱯᱟᱢᱚᱜ ᱠᱚ ᱦᱤᱡᱩᱜ ᱠᱟᱱ ᱜᱮᱭᱟ᱾ ᱟᱪᱪᱷᱟ, ᱟᱪᱪᱷᱟ᱾ ᱦᱮᱸ᱾ ᱟᱨ ᱥᱟᱦᱟᱡᱽᱡᱚ ᱦᱚᱸ ᱢᱟᱱᱮ ᱡᱟᱦᱟᱸ ᱯᱷᱳᱱ ᱯᱮ ᱛᱮ ᱵᱟᱠᱚ ᱰᱟᱞᱟᱣᱮᱫᱼᱟ ᱛᱚ ᱱᱚᱰᱮ ᱮᱢᱟᱞᱤᱧ ᱠᱟᱱ ᱜᱮᱭᱟ ᱠᱚ, ᱦᱳᱭ, ᱰᱟᱭᱨᱮᱠᱴ ᱠᱚ ᱮᱢᱟ ᱵᱤᱱ ᱠᱟᱱᱟ ᱦᱟᱸᱜ᱾ ᱦᱳᱭ, ᱦᱳᱭ, ᱦᱳᱭ᱾ 200-300 ᱡᱮᱜᱮ᱾ ᱴᱷᱤᱠ, ᱴᱷᱤᱠ, ᱴᱷᱤᱠ᱾ ᱡᱟᱦᱟᱸᱭ ᱡᱟᱦᱟᱸ ᱞᱮᱠᱟ ᱠᱚ ᱫᱟᱲᱮᱭᱟᱜ ᱠᱟᱱᱟ᱾ ᱦᱳᱭ, ᱡᱟᱦᱟᱸ ᱞᱮᱠᱟ ᱜᱮ ᱫᱟᱲᱮ ᱢᱮᱱᱟᱜ ᱛᱟᱠᱚᱣᱟ ᱤᱱᱠᱟᱹ ᱜᱮ᱾ ᱴᱷᱤᱠ, ᱴᱷᱤᱠ, ᱴᱷᱤᱠ᱾ ᱟᱪᱪᱷᱟ, ᱟᱪᱪᱷᱟ᱾ ᱚ ᱦᱚᱸ᱾ ᱟᱫᱚ ᱯᱚᱭᱥᱟ ᱨᱮᱱᱟᱜ ᱠᱷᱩᱵ ᱫᱚᱨᱠᱟᱨ ᱟᱨ ᱱᱚᱰᱮ ᱫᱚ ᱯᱟᱨ ᱰᱮ 15-20 ᱦᱟᱡᱟᱨ ᱵᱤᱞ ᱵᱮᱱᱟᱜ ᱠᱟᱱᱟ᱾ ᱯᱟᱨ ᱰᱮ ᱜᱮ? ᱦᱮᱸ, ᱯᱟᱨ ᱰᱮ ᱜᱮ᱾ ᱟᱪᱪᱷᱟ, ᱟᱪᱪᱷᱟ᱾ ᱚᱱᱟ ᱠᱚᱫᱚ ᱢᱮᱱᱮᱡᱚᱜ ᱠᱟᱱᱟ ᱥᱮ ᱤᱱᱟᱹ ᱠᱚ ᱦᱩᱭᱩᱜ ᱠᱟᱱᱟ ᱥᱮ? ᱠᱟᱹᱵᱷᱤ ᱵᱟᱭ ᱢᱮᱱᱮᱡᱚᱜ ᱠᱟᱱᱟ, ᱤᱱᱟᱹᱜ ᱫᱚ ᱯᱟᱵᱽᱞᱤᱠ ᱫᱚ ᱦᱟᱸᱜ ᱵᱟᱝ ᱤᱭᱟᱹ, ᱡᱚᱛᱚ ᱫᱚ ᱦᱟᱸᱜ ᱵᱟᱠᱚ ᱵᱩᱡᱽ ᱧᱟᱢ ᱫᱟᱲᱮᱭᱟᱜ ᱠᱟᱱᱟ ᱥᱮ᱾ ᱦᱳᱭ, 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 ᱦᱳᱭ᱾ ᱚᱱᱟᱜᱮ ᱡᱟᱦᱟᱸ ᱛᱤᱱᱟᱹᱜ ᱤᱭᱟᱹᱜ ᱠᱟᱱᱟ᱾ ᱦᱟᱱᱛᱮ ᱱᱟᱛᱮ ᱠᱷᱚᱡ ᱢᱮᱱᱮᱡᱽ ᱦᱩᱭᱩᱜ ᱠᱟᱱᱟ, ᱪᱤᱠᱟᱹᱭᱟᱵᱮᱱ ᱱᱤᱛᱚᱜ ᱫᱚ ᱵᱷᱚᱨᱛᱤ ᱠᱟᱫᱮᱭᱟᱞᱤᱧ ᱟᱹᱞᱤᱧ ᱦᱚᱸ ᱛᱚ, ᱡᱮᱦᱮᱛᱩ ᱟᱹᱞᱤᱧᱤᱡ ᱦᱚᱲ ᱠᱟᱱᱟᱭ᱾ ᱟᱹᱞᱤᱧ ᱦᱚᱸᱞᱤᱧ ᱪᱮᱥᱴᱟ ᱟᱠᱟᱫ ᱜᱮᱭᱟ, ᱢᱟᱱᱮ ᱟᱹᱰᱤ ᱞᱚᱜᱚᱱᱮ ᱵᱮᱥᱚᱜ ᱢᱟᱭ ᱟᱨ ᱚᱱᱟ ᱜᱮᱛᱚ᱾ ᱵᱮᱥ ᱠᱟᱛᱮ ᱜᱮᱞᱤᱧ ᱨᱩᱣᱟᱹᱲᱮᱭᱟ᱾ ᱴᱷᱤᱠ ᱠᱟᱛᱷᱟ, ᱴᱷᱤᱠ ᱠᱟᱛᱷᱟ᱾ ᱦᱮᱸ᱾ ᱟᱫᱚ ᱦᱟᱸᱜ ᱱᱤᱡᱮᱨ ᱦᱚᱲ ᱚᱠᱟ ᱞᱮᱠᱟ ᱦᱟᱸᱜ ᱵᱤᱱ ᱵᱟᱹᱜᱤᱭᱟᱭᱟ, ᱚᱱᱠᱟ ᱢᱟ ᱦᱟᱸᱜ ᱵᱟᱭ ᱜᱟᱱᱚᱜᱼᱟ᱾ ᱦᱳᱭ᱾ ᱴᱷᱤᱠ ᱜᱮᱭᱟ, ᱴᱷᱤᱠ ᱜᱮᱭᱟ᱾ ᱦᱮᱸ᱾ ᱦᱳᱭ ᱛᱚᱵᱮ, ᱴᱷᱤᱠ ᱜᱮᱭᱟ, ᱟᱹᱞᱤᱧ ᱯᱟᱥᱴᱟ ᱛᱮ ᱦᱟᱸᱜ ᱡᱟᱦᱟᱸ ᱜᱮ ᱦᱟᱸᱜ ᱫᱷᱚᱨᱚ ᱡᱚ ᱱᱚᱛᱮ ᱠᱷᱚᱡ ᱦᱟᱸᱜ ᱪᱟᱞᱟᱜ ᱠᱟᱱᱟ, ᱚᱱᱟ ᱠᱚ ᱦᱟᱸᱜ ᱮᱠᱟᱣᱩᱱᱴ ᱠᱚ ᱤᱭᱟᱹ ᱠᱚᱫᱚ ᱯᱚᱭᱥᱟ ᱫᱚ ᱟᱹᱵᱤᱱ ᱜᱮᱵᱤᱱ ᱚᱰᱚᱠᱮᱜᱼᱟ? ᱦᱳᱭ, ᱟᱹᱞᱤᱧ ᱜᱮ ᱚᱱᱮ ᱠᱚᱢᱟ ᱠᱤᱥᱠᱩ ᱮᱠᱟᱣᱩᱱᱴ ᱠᱚ ᱮᱢ ᱟᱠᱟᱫ ᱫᱚ᱾ ᱦᱳᱭ, ᱦᱳᱭ, ᱚᱱᱟ ᱛᱮᱜᱮ᱾ ᱦᱳᱭ, ᱵᱟᱨᱭᱟ ᱠᱷᱟᱛᱟ ᱱᱚᱢᱵᱚᱨ ᱞᱤᱧ ᱮᱢ ᱟᱠᱟᱫᱼᱟ, ᱢᱤᱫᱴᱮᱡ ᱫᱚ ᱵᱚᱲᱚᱫᱟ ᱵᱮᱝᱠ ᱨᱮᱭᱟᱜ, ᱢᱤᱫᱴᱮᱡ ᱫᱚ ᱥᱴᱮᱴ ᱵᱮᱝᱠ ᱨᱮᱭᱟᱜ᱾ ᱥᱴᱮᱴ ᱵᱮᱝᱠ ᱨᱮᱱᱟᱜ᱾ ᱦᱳᱭ, ᱦᱳᱭ᱾ ᱟᱪᱪᱷᱟ, ᱟᱪᱪᱷᱟ᱾ ᱛᱚ ᱟᱸᱡᱚᱢ ᱠᱮᱫ ᱛᱟᱵᱚᱱᱟᱯᱮ ᱵᱚᱭᱦᱟ ᱢᱤᱥᱤ ᱠᱚ, ᱛᱚ ᱱᱚᱜᱼᱚᱭ ᱱᱚᱝᱠᱟ ᱵᱤᱠᱨᱚᱢ ᱢᱟᱨᱰᱤᱭᱟᱜ ᱦᱟᱞᱚᱛ ᱟᱹᱰᱤ ᱠᱷᱟᱨᱟᱯ ᱜᱮᱭᱟ, ᱟᱹᱰᱤ ᱫᱩᱠ ᱵᱩᱡᱷᱟᱹᱜ ᱠᱟᱱᱟ ᱠᱟᱛᱷᱟ ᱟᱸᱡᱚᱢ ᱛᱮ ᱩᱱᱠᱤᱱ ᱵᱟᱨᱮᱛᱮ᱾ ᱛᱚ ICU ᱨᱮᱜᱮ ᱢᱮᱱᱟᱜ ᱠᱤᱱᱟ, ᱚᱸᱰᱮ ᱡᱷᱚᱛᱚ ᱦᱚᱲ ᱧᱮᱞ ᱯᱚᱥᱤᱵᱚᱞ ᱵᱟᱝ ᱠᱟᱱᱟ, ᱵᱟᱹᱦᱩ ᱛᱟᱹᱠᱤᱱ ᱜᱮ ᱵᱟᱦᱨᱮ ᱯᱟᱥᱴᱟ ᱨᱮᱠᱤᱱ ᱛᱟᱦᱮᱱ ᱠᱟᱱᱟ᱾ ᱛᱚ ᱱᱚᱜᱼᱚᱭ ᱱᱚᱝᱠᱟ ᱴᱟᱠᱟ ᱯᱩᱭᱥᱟᱹ ᱢᱟ ᱟᱹᱰᱤᱜᱟᱱ ᱫᱚᱨᱠᱟᱨᱚᱜ ᱜᱮᱭᱟ, ᱟᱫᱚ ᱦᱟᱸᱜ ᱟᱵᱚ ᱥᱳᱥᱟᱞ ᱢᱤᱰᱤᱭᱟ ᱫᱟᱨᱟᱭ ᱛᱮ ᱡᱟᱦᱟᱸ ᱛᱤᱱᱟᱹᱜ ᱜᱮ ᱦᱟᱸᱜ ᱪᱟᱞᱟᱜ ᱠᱟᱱᱟ ᱱᱚᱣᱟ ᱱᱤᱭᱩᱡᱽ, ᱡᱟᱦᱟᱸ ᱛᱤᱱᱟᱹᱜ ᱦᱚᱲ ᱜᱮᱵᱚᱱ ᱧᱟᱢᱮᱜᱼᱟ, ᱠᱤᱪᱷᱩ ᱠᱤᱪᱷᱩ ᱜᱟᱱ ᱴᱟᱠᱟ ᱯᱩᱭᱥᱟᱹ ᱰᱚᱱᱮᱴ ᱞᱮᱠᱷᱟᱱ ᱫᱚ ᱟᱹᱰᱤ ᱱᱟᱯᱟᱭᱚᱜᱼᱟ᱾ ᱢᱤᱫᱴᱟᱝ ᱦᱚᱲᱟᱜ ᱡᱤᱣᱤ ᱵᱟᱧᱪᱟᱣ ᱫᱟᱲᱮᱭᱟᱜᱼᱟ᱾ ᱟᱵᱚᱣᱟᱜ ᱤᱱᱟᱹ 1 ᱴᱟᱠᱟ ᱵᱟᱠᱷᱨᱟ, 100 ᱴᱟᱠᱟ ᱵᱟᱠᱷᱨᱟ ᱟᱨ ᱢᱤᱫ ᱦᱚᱲᱟᱜ ᱵᱟᱧᱪᱟᱜᱼᱟ, ᱛᱚᱵᱮ ᱫᱚ ᱟᱹᱰᱤ ᱢᱟᱨᱟᱝ ᱠᱟᱛᱷᱟ᱾ ᱡᱟᱦᱟᱸᱭ ᱠᱚ ᱡᱟᱦᱟᱸ ᱞᱮᱠᱟ ᱜᱚᱲᱚ ᱵᱚᱱ ᱫᱟᱲᱮᱭᱟᱜᱼᱟ, ᱚᱠᱚᱭ 1 ᱴᱟᱠᱟᱭ ᱫᱟᱲᱮᱭᱟᱜᱼᱟ, 1 ᱴᱟᱠᱟ ᱮᱢᱚᱜ ᱯᱮ, ᱚᱠᱚᱭ 100 ᱴᱟᱠᱟᱭ ᱫᱟᱲᱮᱭᱟᱜᱼᱟ, 100 ᱴᱟᱠᱟ ᱮᱢᱚᱜ ᱯᱮ, ᱚᱠᱚᱭ 10,000 ᱴᱟᱠᱟᱭ ᱫᱟᱲᱮᱭᱟᱜᱼᱟᱭ, 10,000 ᱴᱟᱠᱟᱭ ᱮᱢᱚᱜ᱾ ᱚᱱᱠᱟ ᱦᱚᱸ ᱦᱮᱱᱟᱜ ᱠᱚᱣᱟ, ᱦᱚᱲ ᱢᱮᱱᱟᱜ ᱠᱚᱣᱟ, 10,000 ᱫᱷᱟᱹᱵᱤᱡ ᱦᱚᱸᱠᱚ ᱰᱚᱱᱮᱴᱮᱜᱼᱟ, ᱤᱱᱟᱹ ᱠᱷᱚᱡ ᱵᱟᱹᱲᱛᱤ ᱦᱚᱸᱠᱚ ᱰᱚᱱᱮᱴᱮᱜᱼᱟ᱾ ᱢᱮᱱᱠᱷᱟᱱ ᱚᱠᱚᱭᱟᱜ ᱤᱱᱠᱚᱢ ᱚᱠᱟ ᱞᱮᱠᱟ, ᱚᱠᱚᱭᱟᱜ ᱚᱠᱟ ᱞᱮᱠᱟ ᱢᱮᱱᱟᱜ ᱠᱟᱜᱼᱟ ᱴᱟᱠᱟ ᱯᱩᱭᱥᱟᱹ, ᱚᱱᱟ ᱦᱤᱥᱟᱹᱵ ᱛᱮ᱾ ᱟᱨ ᱚᱠᱚᱭᱟᱜ ᱵᱟᱹᱱᱩᱜᱼᱟ, ᱨᱮᱸᱜᱮᱡ ᱦᱚᱲ, 1 ᱴᱟᱠᱟ ᱦᱚᱸᱵᱚᱱ ᱮᱢ ᱫᱟᱲᱮᱭᱟᱜᱼᱟ, 10 ᱨᱩᱯᱤᱭᱟ ᱦᱚᱸᱵᱚᱱ ᱮᱢ ᱫᱟᱲᱮᱭᱟᱜᱼᱟ, 10 ᱴᱟᱠᱟ ᱦᱚᱸ᱾ ᱛᱚ ᱠᱟᱹᱴᱤᱡ ᱠᱚᱢ ᱠᱚᱢ ᱜᱚᱲᱚ ᱥᱚᱯᱚᱦᱚᱫ ᱞᱮᱠᱷᱟᱱ ᱟᱜᱟᱢ ᱫᱤᱱ ᱨᱮ ᱟᱨᱦᱚᱸ ᱚᱱᱠᱟ ᱜᱮ ᱞᱟᱸᱫᱟ ᱦᱚᱪᱚ ᱵᱚᱱᱟᱭ᱾ ᱟᱥᱟ ᱢᱟ ᱢᱮᱱᱟᱜᱼᱟ ᱩᱱᱤ ᱴᱷᱤᱠ ᱨᱩᱣᱟᱹᱲ ᱵᱟᱠᱷᱨᱟ ᱡᱷᱚᱛᱚ ᱦᱚᱲ ᱜᱮᱵᱚᱱ ᱪᱷᱩᱴᱟᱹᱣ ᱟᱠᱟᱱᱟ, ᱚᱱᱟ ᱠᱷᱟᱹᱛᱤᱨ ᱜᱚᱲᱚ ᱵᱚᱱ ᱮᱢᱟᱭ ᱠᱟᱱᱟ᱾ ᱟᱨ ᱱᱤᱦᱟᱹᱛᱤ ᱵᱮᱥ ᱨᱩᱣᱟᱹᱲᱚᱜᱼᱟ ᱢᱮᱱᱛᱮ ᱡᱷᱚᱛᱚ ᱦᱚᱲᱟᱜ ᱟᱥᱟ ᱢᱮᱱᱟᱜᱼᱟ᱾ ᱟᱨ ᱵᱮᱥᱚᱜ ᱜᱮᱭᱟᱭ᱾ ᱟᱵᱚ ᱡᱩᱫᱤ ᱴᱷᱤᱠ ᱴᱟᱭᱤᱢ ᱨᱮ ᱟᱵᱚᱣᱟᱜ ᱯᱩᱭᱥᱟᱹ ᱡᱩᱫᱤ ᱠᱟᱹᱢᱤ ᱨᱮ ᱞᱟᱜᱟᱣᱮᱱᱟ, ᱱᱤᱦᱟᱹᱛᱤ ᱵᱮᱥᱚᱜ ᱜᱮᱭᱟᱭ᱾ ᱚᱱᱟ ᱠᱷᱟᱹᱛᱤᱨ ᱵᱟᱵᱚᱱ ᱵᱤᱞᱚᱢ ᱢᱟ, ᱡᱟᱦᱟᱸ ᱜᱮᱵᱚᱱ ᱫᱟᱲᱮᱭᱟᱜᱼᱟ ᱠᱚᱢ ᱥᱚᱢ ᱨᱮᱦᱚᱸ ᱵᱚᱱ ᱮᱢᱟᱭ ᱢᱟ, ᱚᱱᱟᱜᱮ ᱟᱹᱰᱤ ᱱᱟᱯᱟᱭᱚᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾